ᱟᱨ ᱱᱚᱜᱼᱚᱭ ᱯᱮ ᱧᱮᱞ ᱮᱫᱟ, ᱱᱚᱜᱼᱚᱭ ᱠᱷᱟᱞᱟᱜ ᱠᱤᱱ ᱯᱟᱹᱴᱤ ᱠᱮᱫ ᱛᱟᱞᱮᱭᱟ ᱱᱩᱠᱤᱱ ᱵᱟᱨᱭᱟ᱾ ᱛᱮᱦᱮᱧ ᱫᱚ ᱵᱟᱯᱞᱟ ᱚᱲᱟᱜ ᱞᱮ ᱦᱮᱡ ᱠᱟᱱᱟ᱾ ᱟᱨ ᱱᱩᱠᱩ ᱱᱚᱛᱮ ᱡᱚᱛᱚ ᱡᱟᱹᱛ ᱵᱟᱨᱮᱛ ᱠᱚ ᱦᱟᱸᱜ ᱠᱷᱟᱱ ᱪᱟᱞᱟᱜ ᱟᱠᱚ ᱦᱟᱸᱜ ᱠᱷᱟᱱ ᱟᱞᱮ ᱫᱤᱥᱚᱢ ᱥᱮᱫ᱾ ᱟᱹᱰᱤ ᱪᱚᱨᱚᱠ ᱜᱮ᱾ ᱟᱨ ᱱᱚᱛᱮ ᱠᱷᱟᱞᱟᱜ ᱠᱤᱱ ᱯᱟᱹᱴᱤ ᱠᱮᱫ ᱛᱟᱞᱮᱭᱟ ᱱᱚᱜᱼᱚ ᱱᱚᱝᱠᱟ᱾ ᱱᱩᱭ ᱫᱚ ᱡᱟᱹᱯᱤᱫ ᱮᱵᱷᱮᱱ ᱮᱱ ᱛᱟᱞᱮᱭᱟᱭ᱾ ᱱᱚᱜᱼᱚᱭ ᱠᱷᱟᱞᱟᱜ ᱨᱮᱱᱟᱜ ᱥᱴᱟᱭᱤᱞ ᱱᱚᱜᱼᱚᱭ ᱧᱮᱞ ᱯᱮ, ᱥᱩᱛᱟᱹᱢ, ᱯᱨᱚᱛᱤᱴᱤ ᱠᱷᱟᱞᱟᱜ ᱨᱮ ᱥᱩᱛᱟᱹᱢ ᱡᱷᱟᱞᱚᱨ ᱠᱟᱱᱟ᱾ ᱱᱚᱣᱟ ᱫᱚ ᱦᱩᱭᱩᱜ ᱠᱟᱱᱟ ᱥᱩᱥᱤᱞ ᱫᱟᱭ ᱵᱮᱱᱟᱣ ᱟᱠᱟᱫ ᱛᱟᱞᱮᱭᱟ᱾ ᱠᱚᱲᱟ ᱠᱷᱟᱞᱟᱜ ᱫᱚ ᱵᱟᱹᱧ ᱞᱟᱹᱭᱟ, ᱯᱟᱪᱮ ᱮᱴᱟᱜ ᱦᱚᱲᱟᱜ ᱫᱚ ᱵᱟᱝ ᱡᱷᱚᱞᱚᱨᱚᱜ ᱛᱟᱠᱚ᱾ ᱦᱮᱸ? ᱟᱨ ᱵᱮᱱᱟᱣ ᱨᱮᱰᱤ ᱠᱮᱜᱼᱟ, ᱱᱚᱜᱼᱚᱭ ᱯᱮᱭᱟ ᱯᱮᱭᱟ ᱠᱷᱟᱞᱟᱜ ᱵᱮᱱᱟᱣ ᱠᱮᱜᱼᱟ, ᱟᱨ ᱯᱮᱭᱟ ᱨᱮᱜᱮ ᱟᱹᱰᱤ ᱰᱤᱡᱟᱭᱤᱱ ᱜᱮ ᱵᱮᱱᱟᱣ ᱠᱟᱜᱼᱟᱭ᱾ ᱦᱮᱸ, ᱟᱫᱚ ᱢᱤᱫᱴᱟᱝ ᱨᱮᱫᱚ ᱠᱷᱟᱹᱡᱟᱹᱲᱤ ᱤᱭᱟᱹᱜ ᱠᱟᱱᱟ, ᱯᱮᱨᱮᱡᱚᱜ ᱠᱟᱱᱟ, ᱟᱨ ᱢᱤᱫᱴᱟᱝ ᱨᱮᱫᱚ ᱱᱚᱜᱼᱚᱭ ᱪᱟᱣᱞᱮ ᱯᱮᱨᱮᱡᱚᱜ ᱠᱟᱱᱟ, 16 ᱟᱱᱟ ᱯᱟᱣᱱᱟ ᱠᱚ᱾ ᱦᱮᱸ, ᱟᱫᱚ ᱵᱚᱥᱛᱟ ᱥᱚᱢᱮᱛ ᱫᱚ ᱵᱟᱝᱞᱮ ᱤᱫᱤᱭᱮᱫᱟ᱾ ᱟᱨ ᱞᱟᱸᱜᱟ ᱦᱚᱸᱞᱮ ᱞᱟᱸᱜᱟᱣ ᱠᱟᱱᱟ, ᱱᱩᱠᱩ ᱠᱚᱲᱟ ᱠᱚ ᱱᱚᱛᱮ ᱨᱮᱠᱚ ᱫᱩᱲᱩᱵ ᱞᱟᱸᱜᱟᱣ ᱠᱟᱱ ᱛᱟᱞᱮᱭᱟ ᱡᱚᱛᱚ, ᱣᱮᱴ ᱫᱟᱠᱚ ᱛᱤ ᱨᱮᱠᱚ ᱵᱤᱫᱟᱹᱭᱮᱫ ᱞᱮᱭᱟ, ᱵᱟᱠᱚ ᱵᱤᱫᱟᱹᱭᱮᱫ ᱞᱮᱭᱟ᱾ ᱦᱮᱸ, ᱢᱮᱫ ᱠᱚ ᱪᱮᱫ ᱞᱮᱠᱟ ᱧᱮᱞᱚᱜ ᱠᱟᱱ ᱛᱟᱠᱚᱣᱟ᱾ ᱤᱧᱟᱹᱜ ᱢᱮᱫ ᱫᱚ ᱵᱟᱹᱧ ᱩᱫᱩᱜᱟ ᱛᱮᱦᱮᱧ ᱫᱚ᱾ ᱦᱮᱸ, ᱤᱧᱟᱹᱜ ᱢᱮᱫ ᱦᱚᱸ ᱵᱚᱞᱚ ᱠᱟᱱᱟ᱾ ᱱᱩᱠᱩ ᱠᱟᱹᱴᱤᱡ ᱞᱟᱸᱫᱟ ᱠᱟᱹᱴᱤᱡ ᱧᱮᱞ ᱛᱟᱠᱚ ᱯᱮ, ᱪᱮᱫ ᱞᱮᱠᱟ ᱠᱚ ᱞᱟᱸᱫᱟᱭᱟ᱾ ᱱᱩᱠᱩ ᱞᱚᱡᱮᱥ ᱠᱚ ᱪᱩᱥᱟ ᱪᱩᱥᱤᱭᱮᱫᱟ ᱠᱚᱲᱟ ᱠᱚ᱾ ᱱᱚᱛᱮ ᱠᱚ ᱞᱟᱡᱟᱣ ᱛᱮ ᱚᱠᱚᱭ ᱦᱚᱸ ᱵᱟᱠᱚ ᱠᱚᱭᱚᱜ ᱮᱫᱟ᱾ ᱱᱚᱛᱮ ᱱᱩᱠᱩ ᱧᱮᱞ ᱠᱚᱯᱮ, ᱛᱩᱢᱵᱩᱫ ᱵᱟᱲᱟᱣ ᱠᱟᱱᱟ ᱠᱚ᱾ ᱱᱚᱣᱟ ᱫᱷᱟᱨᱮ ᱵᱟᱝ, ᱚᱠᱚᱭ ᱦᱚᱸ ᱵᱟᱠᱚ ᱠᱚᱭᱚᱜ ᱵᱟᱲᱟᱭᱮᱫᱟ᱾ ᱦᱮᱸ, ᱱᱩᱠᱩ ᱚᱠᱟ ᱠᱚ ᱥᱮᱫ ᱪᱚᱠᱚ ᱫᱩᱲᱩᱵ ᱵᱟᱲᱟ ᱞᱮᱱᱟ, ᱚᱱᱟᱛᱮ ᱵᱟᱝ ᱠᱚ ᱠᱚᱭᱚᱜ ᱵᱟᱲᱟᱭᱮᱫᱟ᱾ ᱠᱚᱭᱚᱜ ᱨᱮᱱᱟᱜ ᱥᱟᱦᱚᱥ ᱵᱟᱹᱱᱩᱜ ᱛᱟᱠᱚᱣᱟ᱾ ᱦᱮᱸ, ᱥᱟᱦᱚᱥ ᱪᱟᱵᱟ ᱟᱠᱟᱱ ᱛᱟᱠᱚᱣᱟ᱾ ᱠᱚᱲᱟ ᱠᱚᱫᱚ ᱱᱟᱦᱟᱜ ᱱᱤᱛᱚᱜ ᱯᱩᱨᱟᱹ ᱠᱚ ᱰᱮᱢᱮᱡᱽ ᱪᱟᱵᱟ ᱟᱠᱟᱱ ᱛᱟᱞᱮᱭᱟ᱾ ᱟᱨ ᱢᱤᱫᱴᱮᱱ ᱦᱤᱨᱳ ᱠᱚᱲᱟ ᱜᱮ ᱱᱤᱛᱚᱜ ᱵᱟᱹᱱᱩᱭᱟ ᱛᱟᱞᱮᱭᱟ᱾ ᱴᱷᱤᱠ ᱜᱮᱭᱟ, ᱟᱫᱚ ᱵᱮᱥᱤ ᱫᱚ ᱵᱟᱹᱧ ᱨᱚᱲ ᱮᱫᱟ᱾ ᱤᱱᱟᱹᱜᱮ᱾ ᱟᱨ ᱱᱚᱛᱮ ᱨᱮ ᱵᱟᱹᱦᱩ ᱜᱟᱹᱰᱤ ᱢᱤᱫ ᱦᱚᱲᱮ ᱦᱚᱨᱦᱚ ᱟᱠᱟᱫ ᱛᱟᱞᱮᱭᱟ, ᱩᱱᱤ ᱯᱨᱚᱴᱮᱠᱥᱚᱱ ᱨᱮ ᱢᱮᱱᱟᱭᱟ, ᱮᱱᱟᱱ ᱠᱷᱚᱱᱟᱜ ᱤᱭᱟᱹᱭᱮᱫᱟᱭ, ᱜᱟᱨᱰ ᱮ ᱮᱢᱮᱫ ᱛᱟᱞᱮᱭᱟ ᱚᱱᱟ ᱠᱚᱨᱮ᱾ ᱞᱟᱹᱭᱫᱟᱭ ᱜᱟᱹᱰᱤ ᱨᱮ ᱵᱟᱦᱟ ᱡᱟᱦᱟᱸ ᱛᱤᱱᱟᱹᱜ ᱜᱳᱞᱟᱯ ᱵᱟᱦᱟ ᱛᱟᱦᱮᱸ ᱞᱮᱱᱟ ᱡᱚᱛᱚ ᱠᱚ ᱥᱤᱫ ᱤᱫᱤᱭᱮᱫ ᱛᱟᱞᱮᱭᱟ᱾ ᱟᱨ ᱚᱱᱟ ᱠᱚ ᱡᱟᱛᱮ ᱵᱟᱝ ᱠᱚ ᱟᱹᱛᱠᱤᱨ ᱢᱟ᱾ ᱟᱹᱛᱠᱤᱨ ᱫᱟᱠᱚ ᱟᱨᱠᱤ᱾ ᱱᱚᱜᱼᱚᱭ ᱟᱞᱮᱨᱮᱱ ᱱᱚᱱᱛᱮ ᱠᱚ ᱤᱫᱤᱭᱮᱫ ᱛᱟᱞᱮᱭᱟ᱾ ᱱᱤᱭᱟᱹ ᱠᱚ ᱥᱮᱴᱮᱨ ᱞᱮᱱᱠᱷᱟᱱ ᱜᱮ ᱦᱟᱸᱜ ᱵᱤᱫᱟᱹᱭ ᱦᱩᱭᱩᱜ ᱛᱟᱞᱮᱭᱟ᱾ ᱯᱨᱟᱭ ᱠᱚᱢᱯᱞᱤᱴ ᱠᱟᱹᱢᱤ ᱠᱚ, ᱱᱚᱜᱼᱚᱭ ᱵᱚᱥᱛᱟ ᱠᱚ ᱛᱚᱞ ᱵᱟᱲᱟᱭᱮᱫ ᱛᱟᱞᱮᱭᱟ᱾ ᱟᱨ ᱦᱟᱱᱮ ᱦᱟᱱᱛᱮ ᱪᱟᱞᱟᱜ ᱠᱟᱱᱟ, ᱚᱱᱟ ᱫᱚ ᱦᱩᱭᱩᱜ ᱠᱟᱱᱟ ᱵᱟᱯᱞᱟ ᱚᱲᱟᱜ ᱟᱞᱮᱭᱟᱜ, ᱡᱟᱦᱟᱸ ᱫᱚ ᱱᱤᱛᱚᱜ ᱫᱚ ᱟᱨ ᱠᱟᱹᱴᱤᱡ ᱠᱤᱪᱷᱩ ᱠᱷᱟᱱ ᱜᱮ ᱵᱤᱫᱟᱹᱭ ᱴᱟᱭᱤᱢ ᱦᱩᱭᱩᱜ ᱠᱟᱱᱟ᱾ ᱵᱤᱫᱟᱹᱭᱚᱜᱼᱟ ᱞᱮ, ᱞᱟᱭᱤᱴ ᱠᱚ ᱡᱩᱞᱩᱜ ᱠᱟᱱ ᱜᱮᱭᱟ ᱱᱚᱜᱼᱚᱭ ᱱᱚᱛᱮ ᱪᱮᱛᱟᱱ ᱥᱮᱫ ᱨᱮ᱾ ᱟᱨ ᱱᱚᱛᱮ ᱨᱮᱠᱚ ᱠᱚᱲᱟ ᱠᱚᱠᱚ ᱮᱱᱮᱡ ᱠᱟᱱ ᱛᱟᱦᱮᱱᱟ᱾ ᱟᱫᱚ ᱱᱤᱛᱚᱜ ᱫᱚ ᱢᱟᱹᱡᱷᱤ ᱢᱟᱯᱟᱡᱷᱤ ᱠᱚᱣᱟᱜ ᱜᱟᱞᱢᱟᱨᱟᱣ ᱪᱟᱞᱟᱜ ᱠᱟᱱᱟ, ᱚᱱᱟ ᱠᱷᱟᱹᱛᱤᱨ ᱛᱮ ᱥᱮᱨᱮᱧ ᱠᱚ ᱵᱚᱱᱫᱚ ᱢᱮᱱᱟᱜᱼᱟ, ᱠᱤᱱᱛᱩ ᱞᱟᱭᱤᱴ ᱫᱚ ᱡᱩᱞᱩᱜ ᱠᱟᱱ ᱜᱮᱭᱟ᱾ ᱚᱱᱟ ᱵᱚᱠᱥ ᱪᱮᱛᱟᱱ ᱨᱮᱯᱮ ᱧᱮᱞ ᱮᱫᱟ, ᱞᱟᱭᱤᱴ ᱡᱩᱞᱩᱜ ᱠᱟᱱ ᱜᱮᱭᱟ᱾ ᱫᱚᱢᱮ ᱠᱚ ᱨᱟᱹᱥᱠᱟᱹ ᱠᱮᱜᱼᱟ᱾ ᱦᱮᱸ, ᱟᱫᱚ ᱵᱷᱤᱰᱤᱭᱳ ᱵᱟᱹᱧ ᱠᱚᱨᱟᱣ ᱟᱠᱟᱫ ᱠᱚᱣᱟ, ᱠᱟᱨᱚᱱ ᱟᱛᱳ ᱠᱚᱲᱟ ᱠᱚᱠᱚ ᱞᱟᱡᱟᱜ ᱠᱟᱱᱟ, ᱞᱟᱹᱭ ᱫᱟᱠᱚ, "ᱵᱟᱝ, ᱟᱞᱮ ᱫᱚ ᱵᱟᱞᱮ, ᱟᱞᱚᱯᱮ ᱫᱮᱠᱷᱟᱣ ᱞᱮᱭᱟ᱾" ᱦᱮᱸ, ᱦᱟᱱᱠᱩ ᱩᱱᱟᱹᱜ ᱥᱟᱺᱜᱤᱧ ᱨᱮ ᱢᱮᱱᱟᱜ ᱠᱚᱣᱟ, ᱛᱟᱹᱣ ᱠᱚ ᱞᱟᱹᱭᱫᱟ, "ᱟᱞᱮ ᱫᱚᱢ ᱪᱟᱵᱟ ᱠᱮᱫ ᱞᱮᱭᱟ", ᱧᱮᱞ ᱫᱟᱵᱚᱱ ᱢᱳᱵᱟᱭᱤᱞ ᱛᱮᱠᱚ ᱩᱠᱩᱜ ᱠᱟᱱᱟ᱾ ᱟᱨ ᱱᱚᱣᱟ ᱦᱩᱭᱩᱜ ᱠᱟᱱᱟ ᱢᱮᱱ ᱜᱮᱴ ᱟᱞᱮᱭᱟᱜ, ᱱᱚᱣᱟᱴᱟᱜ, ᱡᱟᱦᱟᱸ ᱫᱚ ᱡᱟᱦᱟᱸ ᱠᱷᱚᱱᱟᱜ ᱵᱟᱹᱦᱩ ᱞᱮ ᱤᱫᱤᱭᱮ ᱠᱟᱱᱟ ᱟᱨᱠᱤ᱾ ᱟᱨ ᱱᱚᱛᱮ ᱫᱚ ᱯᱮᱲᱟ ᱯᱟᱹᱲᱦᱟᱹ ᱠᱚᱠᱚ ᱦᱮᱡ ᱥᱮᱴᱮᱨ ᱠᱟᱱᱟ᱾ ᱟᱨ ᱱᱚᱣᱟ ᱫᱚ ᱵᱟᱹᱦᱩ ᱚᱲᱟᱜ ᱠᱟᱱᱟ᱾ ᱚᱱᱛᱮ ᱨᱮ ᱜᱟᱞᱢᱟᱨᱟᱣ ᱠᱚ ᱪᱟᱞᱟᱜ ᱠᱟᱱᱟ᱾ ᱱᱩᱠᱩ ᱟᱞᱮ ᱦᱤᱨᱳ ᱠᱚᱲᱟ ᱠᱚ ᱟᱹᱰᱤ ᱮᱴᱟᱜ ᱜᱮ ᱦᱚᱞᱟ ᱠᱷᱚᱱᱟᱜ ᱠᱚ ᱤᱭᱟᱹ ᱠᱚ ᱮᱢ ᱤᱫᱤᱭᱮᱫᱟ᱾ ᱱᱚᱛᱮ ᱨᱮ ᱵᱟᱸᱫᱟᱯᱚᱱ ᱠᱟᱹᱢᱤ ᱠᱚ ᱪᱟᱞᱟᱜ ᱠᱟᱱᱟ ᱱᱚᱣᱟ ᱫᱷᱟᱨᱮ ᱨᱮ᱾ ᱱᱚᱛᱮ ᱫᱚ ᱱᱚᱣᱟ ᱫᱚ ᱦᱩᱭᱩᱜ ᱠᱟᱱᱟ ᱚᱲᱟᱜ᱾ ᱟᱥᱛᱮ ᱵᱩᱱᱩᱧ ᱞᱮᱵᱮᱫ ᱠᱮᱫ ᱢᱮᱭᱟ, ᱦᱮᱸ ᱥᱮ? ᱦᱮᱸ, ᱴᱷᱤᱠ ᱜᱮᱭᱟ, ᱡᱟᱦᱟᱱᱟᱜ ᱟᱞᱚᱢ ᱢᱚᱱᱮᱭᱟ, ᱦᱮᱸ ᱥᱮ? ᱚᱱᱠᱟ ᱫᱚᱠᱚ ᱦᱩᱭᱩᱜ ᱜᱮᱭᱟ, ᱞᱮᱵᱮᱫ ᱠᱮᱫ ᱢᱮᱭᱟ, ᱵᱟᱹᱧ ᱧᱮᱞ ᱠᱟᱜ ᱢᱮ ᱛᱟᱦᱮᱱᱟ, ᱦᱮᱸ ᱥᱮ? ᱟᱨ ᱱᱚᱛᱮ ᱨᱮ ᱪᱮᱫᱟᱜ ᱭᱟ? ᱱᱚᱣᱟ ᱫᱷᱟᱨᱮ ᱠᱚᱲᱟ ᱠᱚᱠᱚ ᱫᱩᱲᱩᱵ ᱠᱟᱱᱟ, ᱜᱟᱡᱮ ᱡᱟᱹᱯᱤᱫ ᱥᱟᱱᱟᱭᱮᱫ ᱠᱚᱣᱟ, ᱵᱟᱠᱚ ᱞᱟᱹᱭ ᱵᱟᱲᱟᱭᱮᱫᱟ ᱪᱮᱫ ᱦᱚᱸ᱾ ᱟᱨ ᱱᱚᱣᱟ ᱫᱷᱟᱨᱮ ᱥᱳᱞᱳ ᱟᱱᱟ ᱨᱮᱱᱟᱜ ᱠᱟᱹᱢᱤ ᱠᱚ, ᱡᱟᱦᱟᱸ ᱫᱚ ᱢᱟᱹᱡᱷᱤ ᱢᱟᱯᱟᱡᱤ ᱠᱚᱣᱟᱜ᱾ ᱟᱹᱞᱤᱧ ᱫᱚ ᱟᱞᱚᱢ ᱛᱩᱞᱟᱹᱣ ᱞᱤᱧᱟᱹ᱾ ᱦᱚᱸ, ᱱᱚᱛᱮ ᱫᱚ ᱦᱚᱭᱛᱳ ᱱᱚᱜᱼᱚᱭ ᱦᱩᱲᱩ ᱞᱟᱹᱦᱩᱫ ᱢᱮᱥᱤᱱ ᱢᱮᱱᱟᱜᱼᱟ᱾ ᱱᱚᱸᱰᱮ ᱦᱩᱲᱩ ᱞᱟᱹᱦᱩᱫ ᱦᱚᱸ ᱦᱩᱭᱩᱜ ᱜᱮᱭᱟ ᱦᱚᱭᱛᱳ, ᱦᱩᱲᱩ ᱠᱚᱠᱚ ᱞᱟᱹᱦᱩᱫ ᱜᱮᱭᱟ᱾ ᱱᱚᱸᱰᱮ ᱦᱚᱭᱛᱳ ᱯᱮᱭᱟ ᱵᱟᱠᱷᱳᱞ ᱢᱮᱱᱟᱜᱼᱟ ᱢᱚᱱᱮ ᱦᱚᱭ, ᱯᱮᱭᱟ ᱵᱟᱠᱷᱳᱞ ᱨᱮᱱᱟᱜ ᱯᱮᱭᱟ ᱴᱮᱯ, ᱮᱠ, ᱫᱩᱭ, ᱛᱤᱱ, ᱯᱮᱭᱟ ᱴᱮᱯ ᱢᱮᱱᱟᱜᱼᱟ᱾ ᱱᱚᱸᱰᱮ ᱢᱤᱫᱴᱟᱝ ᱰᱤᱥ ᱢᱮᱱᱟᱜᱼᱟ, ᱟᱨᱚ ᱱᱚᱛᱮ ᱨᱮ ᱢᱮᱱᱟᱜ ᱜᱮᱭᱟ ᱦᱚᱭᱛᱳ᱾ ᱥᱚᱲᱚᱠ ᱥᱮᱫ ᱢᱤᱫ ᱫᱷᱟᱣ ᱤᱧ ᱫᱮᱠᱷᱟᱣ ᱞᱮᱜᱮ᱾ ᱱᱩᱠᱩ ᱫᱩᱲᱩᱵ ᱡᱟᱹᱯᱤᱫ ᱥᱟᱱᱟ ᱟᱠᱟᱫ ᱠᱚᱣᱟ, ᱦᱚᱞᱟ ᱧᱤᱫᱟᱹ ᱠᱷᱚᱱᱟᱜ ᱵᱮᱸᱜᱮᱫ ᱨᱮ ᱢᱮᱱᱟᱜ ᱠᱚᱣᱟ᱾ ᱤᱧ ᱦᱚᱸ ᱡᱟᱹᱯᱤᱫ ᱥᱟᱱᱟ ᱟᱠᱟᱫᱤᱧᱟ᱾ ᱟᱫᱚ ᱵᱟᱹᱧ ᱫᱮᱠᱷᱟᱜ ᱠᱟᱱᱟ, ᱚᱱᱟᱛᱮ ᱡᱟᱹᱯᱤᱫ ᱥᱟᱱᱟ ᱟᱠᱟᱫᱤᱧ ᱛᱮ ᱦᱚᱞᱟ ᱠᱷᱚᱱᱟᱜ ᱜᱮ᱾ ᱫᱷᱩᱴ ᱛᱮᱨᱤ᱾ ᱟᱨ ᱱᱚᱜᱼᱚᱭ ᱜᱟᱹᱲᱤ ᱠᱚᱠᱚ ᱞᱟᱜᱟᱣᱮᱫᱼᱟ᱾ ᱟᱨ ᱱᱚᱸᱰᱮ ᱜᱮ ᱯᱮᱱᱰᱮᱞ ᱠᱚ ᱛᱟᱦᱮᱸ ᱞᱮᱱᱟ᱾ ᱟᱨ ᱱᱚᱸᱰᱮ ᱦᱚᱭᱛᱳ ᱵᱮᱥᱤ ᱵᱟᱹᱱᱩᱜᱼᱟ᱾ ᱱᱚᱱᱫᱤ, ᱪᱮᱫ ᱱᱚᱱᱫᱟ, ᱱᱚᱱᱫᱟ ᱢᱟᱱᱵᱟᱡᱟᱨ ᱯᱩᱨᱩᱞᱤᱭᱟᱹ᱾ ᱟᱨ ᱱᱚᱜᱼᱚ ᱱᱚᱸᱰᱮ ᱦᱩᱭᱩᱜ ᱠᱟᱱᱟ ᱚᱲᱟᱜ᱾ ᱴᱷᱤᱠ ᱜᱮᱭᱟ, ᱛᱚ ᱛᱮᱦᱮᱧ ᱫᱚ ᱤᱧ ᱫᱚ ᱵᱟᱹᱧ ᱫᱮᱠᱷᱟᱜ ᱠᱟᱱᱟ᱾ ᱟᱨ ᱡᱟᱹᱯᱤᱫ ᱥᱟᱱᱟᱛᱮ ᱢᱮᱫ ᱠᱚ ᱵᱚᱞᱚ ᱟᱠᱟᱱᱟ ᱫᱚᱥᱟᱛ᱾ ᱴᱷᱤᱠ ᱜᱮᱭᱟ᱾ ᱛᱚ ᱥᱟᱱᱟᱢ ᱠᱚ ᱱᱚᱝᱠᱟ ᱜᱮ ᱱᱚᱜᱼᱚᱭ ᱵᱤᱫᱟᱹᱭ ᱯᱨᱟᱭ ᱴᱟᱭᱤᱢ ᱦᱩᱭ ᱜᱚᱫ ᱠᱟᱱᱟ᱾ ᱱᱚᱜᱼᱚᱭ ᱵᱤᱫᱟᱹᱭ ᱞᱟᱹᱜᱤᱫ ᱡᱷᱚᱛᱚ ᱜᱟᱹᱰᱤ ᱠᱚᱠᱚ ᱞᱟᱭᱤᱱ ᱜᱚᱫ ᱟᱠᱟᱫᱼᱟ᱾ ᱵᱟᱸᱫᱟᱯᱚᱱ ᱠᱚᱢᱯᱞᱤᱴ ᱞᱮᱱᱠᱷᱟᱱ ᱜᱮ ᱟᱫᱚ ᱵᱤᱫᱟᱹᱭ, ᱦᱮᱸ ᱥᱮ᱾ ᱛᱚ ᱴᱷᱤᱠ ᱜᱮᱭᱟ, ᱟᱨᱚ ᱦᱟᱸᱰᱮᱱᱟᱜ ᱵᱟᱯᱞᱟ ᱚᱲᱟᱜ ᱨᱮᱦᱚᱸ ᱵᱚᱱ ᱧᱟᱯᱟᱢᱟ ᱦᱟᱸᱜ ᱠᱷᱟᱱ, ᱡᱩᱫᱤ ᱵᱚᱱ ᱧᱟᱯᱟᱢ ᱠᱷᱟᱱ᱾ ᱛᱚ ᱴᱷᱤᱠ ᱜᱮᱭᱟ ᱛᱟᱦᱚᱞᱮ, ᱦᱮᱸ ᱠᱚᱲᱟ ᱠᱚ, ᱟᱫᱚ ᱪᱟᱵᱟᱭᱮᱱᱟ ᱢᱩᱪᱟᱹᱫ, ᱱᱚᱰᱮ ᱜᱮ ᱢᱩᱪᱟᱹᱫ᱾ ᱟᱨ ᱜᱟᱯᱟ ᱟᱫᱚ ᱵᱚᱱ ᱧᱟᱯᱟᱢᱚᱜᱼᱟ, ᱜᱟᱯᱟ ᱢᱟᱱᱮ ᱛᱮᱦᱮᱧ ᱛᱟᱨᱟᱥᱤᱧ᱾